ᱮᱭ, ᱚᱠᱟᱛᱮᱭᱟ ᱢᱮᱨᱚᱢ ᱤᱫᱤᱭᱟ? ᱭᱟ, ᱥᱤᱞᱤ ᱢᱤᱫᱴᱮᱱ ᱯᱟᱸᱡᱟ ᱟᱠᱟᱫᱮᱭᱟ, ᱟᱫᱚ ᱧᱟᱢ ᱞᱮᱫᱮ ᱛᱟᱦᱮᱸ ᱫᱚ ᱤᱧ᱾ ᱥᱤᱞᱤᱯ ᱮᱢ ᱯᱟᱸᱡᱟ ᱞᱮᱫᱮᱭᱟ? ᱦᱳᱭ᱾ ᱭᱟ, ᱥᱤᱞᱤᱯ ᱠᱚᱫᱚ ᱪᱮᱫ ᱪᱤᱠᱟᱹᱢ ᱥᱮᱸᱫᱽᱨᱟ ᱠᱟᱱᱟ? ᱭᱟ, ᱟᱫᱚ ᱵᱟᱢ ᱥᱮᱸᱫᱽᱨᱟᱭᱟ ᱥᱮ? ᱵᱟᱝᱟ, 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 ᱵᱟᱝᱟ᱾ ᱵᱟᱞᱮ ᱥᱮᱸᱫᱽᱨᱟ ᱦᱚᱪᱚ ᱟᱞᱮ ᱱᱚᱣᱟ ᱵᱤᱨ ᱨᱮᱫᱚ᱾ ᱪᱮᱫ ᱟᱫᱚ ᱡᱚᱢᱮᱢ ᱮᱢᱟ ᱠᱚ ᱠᱟᱱᱛᱮ? ᱡᱚᱢ ᱵᱟᱹᱧ ᱮᱢᱟ ᱠᱚ ᱠᱟᱱ ᱨᱮᱦᱚᱸ, ᱟᱞᱮ ᱱᱚᱣᱟ ᱠᱚᱨᱮ ᱧᱮᱞ ᱵᱟᱲᱟᱭᱮᱫ ᱠᱚᱣᱟ, ᱟᱞᱮ ᱵᱤᱨ ᱨᱮᱫᱚ ᱵᱟᱞᱮ ᱥᱮᱸᱫᱽᱨᱟ ᱦᱚᱪᱚᱣᱟᱜᱼᱟ᱾ ᱟᱢ ᱫᱚ ᱟᱯᱮᱭᱟᱜ ᱵᱤᱨ ᱥᱮᱱ ᱪᱟᱞᱟᱜ ᱢᱮ᱾ ᱦᱳᱭᱟ, ᱛᱚᱵᱮ ᱵᱟᱹᱧ ᱥᱮᱸᱫᱽᱨᱟ ᱦᱟ᱾ ᱟᱯᱮ ᱥᱮ ᱟᱞᱮ ᱥᱮᱫ ᱮᱢ ᱪᱟᱞᱟᱜ ᱠᱟᱱᱟ ᱥᱮ ᱵᱟᱝᱟ? ᱭᱟ, ᱱᱤᱛ ᱡᱩᱫᱤ ᱯᱷᱚᱨᱮᱥᱴ ᱠᱚᱧ ᱞᱟᱹᱭ ᱟᱠᱚᱣᱟ ᱵᱟᱝᱟ, ᱟᱢ ᱛᱚᱞ ᱠᱟᱛᱮ ᱠᱚ ᱤᱫᱤ ᱢᱮᱭᱟ᱾ ᱵᱟᱹᱵᱩ, ᱪᱮᱫ ᱞᱮᱠᱟᱢ ᱵᱩᱡᱷᱟᱹᱣᱮᱜᱼᱟ? ᱦᱮᱸ᱾ ᱟᱫᱚ ᱪᱮᱫ ᱟᱫᱚ ᱤᱧᱮᱢ ᱵᱚᱨᱚ ᱦᱚᱪᱚ ᱜᱚᱫᱤᱧ ᱠᱟᱱᱟ ᱵᱟᱭᱟ? ᱦᱮᱸ? ᱟᱢ ᱦᱟᱸᱜ ᱪᱟᱞᱟᱜ ᱢᱮ, ᱭᱟ, ᱚᱱᱛᱮ ᱨᱮ ᱵᱟᱹᱫᱽ ᱢᱮᱱᱟᱜ ᱛᱟᱢᱟ᱾ ᱭᱟ, ᱵᱟᱹᱫᱽ ᱛᱟᱦᱮᱱ ᱨᱮᱦᱚᱸ ᱤᱧ ᱫᱚ ᱚᱱᱟ ᱵᱟᱹᱫᱽ ᱨᱮᱫᱚ ᱪᱮᱫ ᱟᱫᱚ ᱪᱮᱫ ᱤᱧ ᱪᱤᱠᱟᱹᱭᱮᱫ ᱛᱮ? ᱟᱢ ᱫᱚ ᱡᱤᱞᱮᱢ ᱥᱮᱸᱫᱽᱨᱟ ᱠᱟᱱ ᱫᱮᱭᱟ ᱱᱚᱰᱮ, ᱵᱟᱢ ᱴᱷᱤᱠᱟᱹᱭᱮᱜᱼᱟ? ᱟᱫᱚ ᱥᱮᱸᱫᱽᱨᱟ ᱠᱚᱧ ᱢᱮᱱᱛᱮ ᱟᱫᱚ ᱩᱱᱟᱹᱜ ᱠᱟᱛᱷᱟᱢ ᱢᱤᱛᱟᱹᱧᱟ ᱥᱮᱭᱟ? ᱵᱟᱞᱟᱝ ᱢᱮᱛᱟᱢ, ᱟᱯᱮᱭᱟᱜ ᱵᱩᱨᱩ ᱨᱮᱫᱚ ᱵᱟᱹᱱᱩᱜ ᱠᱚᱣᱟ ᱡᱤᱞ ᱠᱚᱫᱚ᱾ ᱭᱟ, ᱚᱱᱛᱮ ᱠᱷᱚᱱᱟᱜ ᱜᱮ ᱡᱷᱚᱲᱟ ᱟᱹᱜᱩ ᱠᱟᱛᱮᱧ ᱯᱟᱨᱚᱢ ᱟᱠᱟᱫᱮᱭᱟ ᱱᱚᱛᱮ᱾ ᱦᱚᱸ, ᱯᱟᱨᱚᱢ ᱟᱠᱟᱱ ᱠᱷᱟᱱ ᱫᱚ ᱟᱞᱮᱭᱟᱜ ᱵᱤᱨ ᱨᱮ ᱱᱤᱛ ᱫᱚ ᱵᱚᱞᱚ ᱟᱠᱟᱱᱟ᱾ ᱟᱢ ᱫᱚ ᱱᱚᱰᱮ ᱫᱚ ᱟᱢᱟᱜ ᱦᱚᱠ ᱢᱮᱱᱟᱜ ᱛᱟᱢᱟ? ᱪᱮᱫ ᱟᱫᱚ ᱦᱚᱠ ᱮᱱᱚᱜ ᱠᱚ ᱥᱮᱸᱫᱽᱨᱟ ᱠᱚᱣᱟ ᱥᱮ ᱪᱮᱫ ᱞᱮᱠᱟ? ᱟᱞᱮ ᱵᱟᱞᱮ ᱥᱮᱸᱫᱽᱨᱟ ᱦᱚᱪᱚ, ᱟᱢ ᱫᱚ ᱟᱯᱮᱭᱟᱜ ᱵᱤᱨ ᱥᱮᱱ ᱪᱟᱞᱟᱜ ᱢᱮ ᱫᱩ᱾ ᱭᱟ, ᱩᱱᱟᱹᱜ ᱠᱟᱛᱷᱟ ᱠᱚᱫᱚ ᱟᱞᱚᱢ ᱢᱮᱱᱟ᱾ ᱵᱟᱝ, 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 ᱟᱢ ᱪᱟᱞᱟᱜ ᱢᱮ ᱛᱚ ᱫᱩ᱾ ᱦᱳᱭ, ᱪᱟᱞᱟᱜ ᱠᱟᱱᱟ ᱭᱟ ᱛᱚᱵᱮ᱾ ᱦᱳᱭ, ᱞᱚᱜᱚᱱ ᱪᱟᱞᱟᱜ ᱢᱮ ᱫᱩ᱾ ᱦᱮᱸ, ᱱᱚᱣᱟ ᱵᱤᱨ ᱠᱚ ᱡᱚᱛᱚ ᱠᱚ ᱢᱟᱜ ᱯᱷᱟᱨᱪᱟ ᱪᱟᱵᱟ ᱞᱮᱫᱟ, ᱟᱞᱮ ᱞᱮ ᱨᱟᱠᱷᱟ ᱫᱚᱦᱚ ᱟᱠᱟᱫ᱾ ᱱᱚᱣᱟ ᱢᱟᱛᱠᱚᱢ, ᱥᱟᱨᱡᱚᱢ, ᱮᱢᱟᱱ ᱛᱮᱢᱟᱱ ᱱᱚᱣᱟ ᱜᱟᱡᱟᱲ ᱡᱚᱛᱚ ᱟᱞᱮ ᱞᱮ ᱦᱟᱨᱟ ᱫᱚᱦᱚ ᱟᱠᱟᱫ ᱞᱮ᱾ ᱚᱱᱟ ᱠᱷᱟᱹᱛᱤᱨ ᱛᱮ ᱯᱟᱨᱟ ᱱᱚᱣᱟ ᱞᱟᱴᱟᱭᱮᱱ ᱠᱷᱟᱹᱛᱤᱨ ᱛᱮ, ᱵᱤᱨ ᱵᱩᱨᱩ ᱠᱷᱟᱹᱛᱤᱨ ᱛᱮ ᱠᱩᱞᱟᱹᱭ, ᱥᱤᱞᱤᱯ, ᱥᱟᱨᱟᱢ ᱡᱚᱛᱚ ᱱᱚᱰᱮ ᱠᱚ ᱦᱮᱡ ᱠᱟᱛᱮ ᱠᱚ ᱵᱟᱥᱟᱜ ᱠᱟᱱᱟ᱾ ᱱᱩᱠᱩ ᱫᱚ ᱦᱮᱡ ᱠᱟᱛᱮ ᱱᱚᱰᱮ ᱮᱠᱫᱚᱢ ᱡᱤᱞ ᱭᱟ ᱠᱚ ᱥᱮᱸᱫᱽᱨᱟ ᱠᱟᱱᱟ ᱭᱟ᱾ ᱛᱮᱦᱮᱧ ᱠᱷᱚᱱᱤᱧ ᱞᱟᱹᱭ ᱫᱚᱦᱚᱣᱟᱢ ᱠᱟᱱᱟ, ᱱᱚᱣᱟ ᱵᱤᱨ ᱵᱩᱨᱩ ᱜᱮ ᱟᱞᱚᱯᱮ ᱦᱤᱡᱩᱜᱼᱟ, ᱟᱢ ᱦᱚᱸ ᱟᱞᱚᱢ ᱦᱤᱡᱩᱜᱼᱟ ᱟᱨ ᱦᱚᱲ ᱠᱚᱦᱚᱸ ᱟᱞᱚ ᱠᱚ ᱦᱮᱡ ᱦᱚᱪᱚᱱᱚᱜ, ᱟᱞᱚᱢ ᱦᱮᱡ ᱦᱚᱪᱚ ᱟᱠᱚᱣᱟ᱾ ᱱᱚᱣᱟ ᱵᱤᱨ ᱵᱩᱨᱩ ᱫᱚ ᱟᱞᱮᱭᱟᱜ ᱠᱟᱱᱟ, ᱟᱞᱮᱨᱮᱱ ᱠᱚ ᱱᱚᱛᱮ ᱠᱚ ᱯᱟᱨᱚᱢ ᱟᱠᱟᱱᱟ, ᱢᱟᱱᱮ ᱟᱞᱮᱨᱮᱱ ᱠᱟᱱᱟ ᱠᱚ ᱱᱩᱠᱩ ᱵᱤᱨ ᱵᱩᱨᱩ ᱡᱚᱱᱛᱩᱠ ᱫᱚ᱾ ᱥᱤᱢᱟᱹᱢ ᱵᱟᱪᱷᱟᱣᱮᱫᱼᱟ ᱵᱟᱝ? ᱦᱟᱯᱮ ᱥᱮ ᱵᱷᱟᱞᱟ ᱟᱢᱮᱢ ᱪᱟᱞᱟᱜ ᱠᱟᱱᱟ ᱥᱮ ᱵᱟᱝ-ᱟ? ᱚᱱᱛᱮ ᱨᱮ ᱵᱟᱹᱫᱽ ᱢᱮᱱᱟᱜ ᱛᱟᱢ ᱫᱚ, ᱟᱨᱮᱢ ᱪᱟᱞᱟᱜ ᱢᱮ᱾ ᱩᱱ ᱡᱚᱦᱚᱜ ᱠᱟᱢᱟᱞᱟ ᱟᱢ ᱯᱟᱹᱨᱤ ᱦᱟᱸᱜ, ᱩᱱ ᱡᱚᱦᱚᱜ ᱱᱟᱜ ᱥᱤᱢᱟᱹᱢ ᱵᱟᱪᱷᱟᱣᱟ᱾ ᱳ, ᱧᱮᱞᱮᱫ ᱢᱤᱭᱟᱹᱧ, ᱟᱢ ᱟᱞᱮ ᱥᱮᱫ ᱮᱢ ᱪᱟᱞᱟᱜ ᱠᱟᱱᱟ ᱥᱮ ᱵᱟᱝ-ᱟ? ᱭᱟ, ᱚᱱᱠᱟ ᱨᱟᱹᱜᱤ ᱞᱮᱱᱠᱷᱟᱱ ᱫᱚ ᱵᱟᱝ ᱜᱟᱱᱚᱜᱼᱟ᱾ ᱱᱩᱭ ᱫᱚ ᱴᱷᱤᱠ ᱠᱟᱛᱷᱟ ᱜᱮ ᱞᱟᱹᱭᱮᱜᱼᱟᱭ᱾ ᱱᱚᱣᱟ ᱵᱤᱨ ᱵᱩᱨᱩ ᱫᱚ ᱪᱮᱫ ᱞᱮᱠᱟᱛᱮ ᱢᱟᱱᱮ ᱛᱟᱦᱮᱸ ᱠᱟᱱᱟ, ᱚᱱᱟ ᱠᱟᱛᱷᱟ ᱦᱚᱸ ᱛᱚ ᱵᱟᱲᱟᱭ ᱫᱚᱨᱠᱟᱨᱚᱜ ᱠᱟᱱᱟ᱾ ᱱᱚᱣᱟ ᱟᱹᱛᱩ ᱴᱚᱞᱟ ᱯᱟᱲᱟ ᱨᱮᱱ ᱦᱚᱲ ᱠᱚ ᱱᱚᱣᱟ ᱵᱤᱨ ᱵᱩᱨᱩ ᱠᱚ ᱢᱟᱜ ᱯᱷᱟᱫᱟ ᱞᱮᱜᱼᱟ ᱠᱚ᱾ ᱱᱚᱣᱟ ᱟᱹᱛᱩ ᱦᱚᱲ ᱠᱚ ᱨᱚᱯᱚᱲ ᱠᱟᱛᱮᱫ ᱢᱮᱱ ᱠᱮᱜᱼᱟ ᱠᱚ, "ᱵᱟᱝᱟ, ᱵᱤᱨ ᱵᱩᱨᱩ ᱵᱚᱱ ᱨᱟᱠᱷᱟᱭᱟᱵᱚᱱ᱾" ᱩᱱᱠᱩ ᱢᱮᱱ ᱠᱟᱛᱮᱫ ᱱᱚᱣᱟ ᱵᱤᱨ ᱵᱩᱨᱩ ᱫᱚ ᱨᱟᱠᱷᱟ ᱟᱠᱟᱱᱟ᱾ ᱱᱚᱣᱟ ᱨᱟᱠᱷᱟᱭᱮᱱ ᱠᱷᱟᱹᱛᱤᱨ ᱛᱮ ᱱᱩᱠᱩ ᱡᱤᱞ ᱠᱚ, ᱥᱤᱞᱤᱯ ᱠᱚ, ᱱᱩᱠᱩ ᱠᱚᱫᱚ ᱠᱚ ᱯᱟᱨᱚᱢ ᱦᱤᱡᱩᱜ ᱠᱟᱱᱟ ᱠᱚ ᱱᱚᱛᱮ᱾ ᱵᱟᱲᱟᱭ ᱠᱟᱜ ᱟᱢ, ᱭᱟ, ᱵᱤᱨ ᱵᱩᱨᱩ ᱨᱮᱱ ᱥᱮᱸᱫᱽᱨᱟ ᱠᱟᱛᱮ ᱥᱤᱞᱤᱯ ᱡᱤᱞ ᱠᱤᱝᱵᱟ ᱥᱟᱨᱟᱢ ᱡᱤᱞ ᱡᱚᱢ ᱚᱠᱟ ᱞᱮᱠᱟ ᱥᱤᱵᱤᱞᱟ ᱢᱮᱱᱛᱮᱢ ᱵᱟᱲᱟᱭ ᱠᱟᱜ ᱟᱢ ᱫᱚ? ᱚᱱᱟ ᱫᱚ ᱥᱮᱫᱟᱭ ᱠᱚ ᱥᱮᱸᱫᱽᱨᱟ ᱞᱟᱜᱼᱟ, ᱵᱟᱲᱟᱭᱟᱢ ᱥᱮ ᱵᱟᱝᱟ? ᱟᱵᱚ ᱥᱮᱫᱟᱭ ᱠᱷᱚᱱᱟᱜ ᱛᱟᱦᱮᱸ ᱠᱟᱱ ᱛᱟᱵᱚᱱᱟ ᱟᱠᱷᱟᱱ ᱵᱤᱨ ᱥᱮᱸᱫᱽᱨᱟ᱾ ᱱᱮᱛᱟᱨ ᱟᱠᱷᱟᱱ ᱵᱤᱨ ᱥᱮᱸᱫᱽᱨᱟ ᱥᱚᱨᱠᱟᱨᱮ ᱵᱚᱞᱚ ᱦᱚᱪᱚ ᱟᱵᱚᱱ ᱠᱟᱱᱟ? ᱥᱮᱫᱟᱭ ᱫᱚ ᱵᱤᱨ ᱵᱩᱨᱩ ᱛᱟᱦᱮᱸ ᱠᱟᱱᱟ, ᱠᱩᱞ ᱵᱟᱱᱟ ᱠᱤ ᱵᱟᱝᱠᱷᱟᱱ ᱡᱤᱵᱽᱼᱡᱤᱭᱟᱹᱞᱤ, ᱩᱱᱠᱩ ᱥᱟᱸᱜᱮ ᱠᱚ ᱛᱟᱦᱮᱸ ᱠᱟᱱᱟ᱾ ᱚᱱᱟ ᱠᱷᱟᱹᱛᱤᱨ ᱛᱮ ᱥᱮᱫᱟᱭ ᱫᱚ ᱟᱵᱚ ᱫᱚ ᱵᱤᱨ ᱨᱮᱵᱚᱱ ᱥᱮᱸᱫᱽᱨᱟᱭᱮᱫ ᱛᱟᱦᱮᱸᱫ ᱵᱚᱱ ᱟᱨ ᱩᱱᱠᱩ ᱠᱚᱵᱚᱱ ᱜᱚᱡᱮᱫ ᱠᱚ ᱛᱟᱦᱮᱸᱫ᱾ ᱱᱮᱛᱟᱨ ᱫᱚ ᱵᱤᱨ ᱠᱚ ᱯᱷᱟᱫᱟᱭᱮᱱᱟ᱾ ᱱᱮᱛᱟᱨ ᱫᱚ ᱵᱤᱨ ᱵᱩᱨᱩ ᱨᱮᱦᱚᱸ ᱢᱟᱱᱮ ᱡᱤᱞ ᱠᱚ, ᱥᱤᱞᱤᱯ ᱠᱚ, ᱥᱟᱨᱟᱢ ᱠᱚ, ᱩᱱᱠᱩ ᱠᱚᱦᱚᱸ ᱠᱚ ᱵᱟᱹᱱᱩᱜ ᱠᱚᱣᱟ, ᱠᱚᱢ ᱤᱫᱤᱭᱮᱱᱟ ᱠᱚ᱾ ᱚᱱᱟᱛᱮ ᱱᱮᱛᱟᱨ ᱥᱚᱨᱠᱟᱨᱮ ᱢᱮᱱᱮᱫᱼᱟ, "ᱵᱟᱝᱟ, ᱱᱩᱠᱩ ᱠᱚᱫᱚ ᱟᱞᱚᱯᱮ ᱜᱚᱡ ᱠᱚᱣᱟ᱾" ᱚᱱᱟᱛᱮ ᱥᱚᱨᱠᱟᱨᱟᱜ ᱠᱟᱛᱷᱟ ᱦᱚᱸ ᱢᱟᱱᱟᱣ ᱜᱮ ᱫᱚᱨᱠᱟᱨᱚᱜ ᱠᱟᱱᱟ᱾ ᱟᱨ ᱱᱤᱛᱚᱜ ᱫᱚ ᱟᱵᱚ ᱫᱚ ᱚᱱᱟ ᱥᱮᱸᱫᱽᱨᱟ ᱢᱮᱸᱫᱽᱨᱟ ᱠᱚᱫᱚ ᱵᱚᱱ ᱵᱚᱱᱫ ᱟᱵᱚᱱ᱾ ᱥᱤᱵᱤᱞᱟ ᱚᱠᱟ ᱞᱮᱠᱟ ᱵᱤᱨ ᱡᱤᱞ, ᱚᱱᱟ ᱫᱚ ᱟᱢᱮᱢ ᱡᱚᱢ ᱜᱮᱞᱟ ᱟᱠᱟᱫᱼᱟ? ᱦᱮᱸ? ᱥᱤᱵᱤᱞ ᱠᱟᱛᱷᱟ ᱫᱚ ᱠᱷᱟᱹᱞᱤ ᱥᱤᱵᱤᱞ ᱩᱭᱦᱟᱹᱨ ᱠᱟᱛᱮ ᱡᱮ ᱟᱢ ᱱᱩᱠᱩ ᱠᱚᱢ ᱥᱮᱸᱫᱽᱨᱟ ᱞᱮᱠᱚ ᱠᱷᱟᱱ ᱜᱮ ᱟᱨ ᱜᱟᱱᱚᱜᱼᱟ? ᱟᱢ ᱢᱟ ᱵᱟᱢ ᱡᱚᱢ ᱟᱠᱟᱫ ᱵᱤᱨ ᱡᱤᱞ ᱜᱮ᱾ ᱵᱤᱨ ᱡᱤᱞᱮᱢ ᱡᱚᱢ ᱞᱮᱠᱷᱟᱱ ᱫᱚᱢ ᱵᱟᱲᱟᱭᱟ ᱪᱮᱫ ᱞᱮᱠᱟ ᱥᱤᱵᱤᱞᱟ ᱢᱮᱱᱛᱮ ᱫᱚ᱾ ᱚᱱᱟ ᱵᱤᱨ ᱡᱤᱞ ᱡᱚᱢ ᱠᱷᱟᱹᱛᱤᱨ ᱛᱮᱜᱮ ᱵᱤᱨ ᱨᱤᱱ ᱡᱮᱛᱮ ᱡᱤᱵᱽᱼᱡᱤᱭᱟᱹᱞᱤ ᱟᱵᱚ ᱵᱚᱱ ᱥᱮᱸᱫᱽᱨᱟ ᱪᱟᱵᱟ ᱠᱮᱫ ᱠᱚᱣᱟ ᱵᱚᱱ᱾ ᱚᱱᱟ ᱵᱚᱱ ᱥᱮᱸᱫᱽᱨᱟ ᱪᱟᱵᱟ ᱠᱮᱫ ᱠᱚ ᱠᱷᱟᱹᱛᱤᱨ ᱛᱮᱜᱮ ᱱᱤᱛᱚᱜ ᱥᱚᱨᱠᱟᱨᱮ ᱢᱮᱱᱮᱫᱼᱟ, ᱟᱵᱚ ᱱᱮᱛᱟᱨ ᱥᱮᱸᱫᱽᱨᱟ ᱵᱤᱨ ᱡᱟᱦᱟᱸ ᱠᱚ ᱵᱚᱞᱚᱱ ᱠᱟᱱᱟ, ᱩᱱᱠᱩ ᱯᱨᱟᱭ ᱠᱚ ᱛᱚᱞᱮᱫ ᱠᱚᱣᱟ᱾ ᱚᱱᱟ ᱠᱷᱟᱹᱛᱤᱨ ᱛᱮ ᱟᱵᱚᱣᱟᱜ ᱢᱮᱱᱟᱜᱼᱟ, ᱟᱢ ᱡᱟᱦᱟᱸ ᱠᱟᱛᱷᱟᱢ ᱞᱟᱹᱭᱮᱜᱼᱟ, ᱟᱵᱚᱣᱟᱜ ᱟᱠᱷᱟᱱ ᱵᱤᱨ ᱥᱮᱸᱫᱽᱨᱟ ᱢᱮᱱᱟᱜᱼᱟ, ᱤᱧ ᱦᱚᱧ ᱯᱟᱹᱛᱭᱟᱹᱜ ᱠᱟᱱᱟ ᱟᱵᱚᱣᱟᱜ ᱢᱮᱱᱟᱜ ᱜᱮᱭᱟ, ᱵᱟᱦᱟ ᱵᱟᱥᱠᱮ ᱟᱵᱚ ᱵᱚᱱ ᱥᱮᱸᱫᱽᱨᱟ ᱵᱤᱨ ᱵᱚᱱ ᱵᱚᱞᱚᱱᱟ᱾ ᱠᱤᱱᱛᱩ ᱟᱵᱚᱣᱟᱜ ᱟᱹᱫ ᱨᱮᱱᱟᱜ ᱚᱱᱟ ᱥᱮᱸᱫᱽᱨᱟ ᱚᱱᱩᱥᱟᱨ ᱛᱮ ᱟᱵᱚ ᱠᱷᱟᱹᱞᱤ ᱵᱤᱨ ᱵᱚᱱ ᱵᱚᱞᱚᱱᱟ ᱵᱚᱱ, ᱥᱮᱸᱫᱽᱨᱟ ᱵᱟᱲᱟ ᱠᱮᱜᱼᱟ ᱵᱚᱱ, ᱫᱟᱬᱟ ᱵᱟᱲᱟ ᱠᱮᱜᱼᱟ ᱵᱚᱱ, ᱦᱩᱭᱮᱱᱟ᱾ ᱥᱟᱹᱞ, ᱥᱟᱨᱟᱢ, ᱩᱱᱠᱩ ᱡᱟᱦᱟᱸ ᱢᱤᱫᱴᱟᱝ ᱵᱟᱨᱭᱟ ᱢᱮᱱᱟᱜ ᱠᱚᱣᱟ, ᱩᱱᱠᱩ ᱵᱚᱱ ᱥᱮᱸᱫᱽᱨᱟ ᱜᱚᱡ ᱞᱮᱠᱚ ᱠᱷᱟᱱ ᱱᱚᱣᱟ ᱫᱚ ᱵᱟᱭ ᱜᱟᱱᱚᱜ ᱠᱟᱱᱟ ᱱᱤᱛᱚᱜ ᱞᱮᱠᱟᱱ ᱥᱚᱢᱚᱭ ᱨᱮᱫᱚ᱾ ᱱᱤᱛᱚᱜ ᱞᱮᱠᱟᱱ ᱥᱚᱢᱚᱭ ᱨᱮᱫᱚ ᱵᱤᱨ ᱨᱟᱠᱷᱟ ᱛᱟᱦᱮᱱ ᱫᱚᱨᱠᱟᱨᱚᱜ ᱠᱟᱱᱟ᱾ ᱟᱨ ᱵᱤᱨ ᱨᱮᱱ ᱡᱤᱵᱽᱼᱡᱤᱭᱟᱹᱞᱤ ᱨᱟᱠᱷᱟ ᱨᱮᱱᱟᱜ ᱫᱟᱭᱤᱛᱛᱚ ᱦᱚᱸ ᱟᱵᱚᱣᱟᱜ ᱠᱟᱱᱟ᱾ ᱟᱨ ᱱᱤᱭᱟᱹ ᱡᱤᱱᱤᱥ ᱡᱩᱫᱤ ᱟᱵᱚ ᱵᱟᱵᱚᱱ ᱠᱚᱨᱟᱣ ᱞᱮᱠᱷᱟᱱ ᱫᱚ, ᱛᱚᱵᱮ ᱱᱚᱣᱟ ᱫᱷᱟᱹᱨᱛᱤ ᱨᱮ ᱡᱤᱵᱽᱼᱡᱤᱭᱟᱹᱞᱤ ᱦᱚᱸᱠᱚ ᱪᱟᱵᱟᱜᱼᱟ, ᱵᱤᱨ ᱵᱩᱨᱩ ᱦᱚᱸ ᱪᱟᱵᱟᱜᱼᱟ, ᱟᱵᱚ ᱦᱚᱸᱵᱚᱱ ᱪᱟᱵᱟᱜᱼᱟ᱾ ᱱᱤᱛᱚᱜ ᱞᱮᱠᱟᱱ ᱥᱚᱢᱚᱭ ᱨᱮ ᱵᱤᱨ ᱵᱟᱧᱪᱟᱣ ᱫᱚᱦᱚ ᱨᱮᱱᱟᱜ ᱞᱟᱹᱠᱛᱤ ᱢᱮᱱᱟᱜᱼᱟ᱾ ᱟᱨ ᱱᱤᱛᱚᱜ ᱞᱮᱠᱟᱱ ᱥᱚᱢᱚᱭ ᱨᱮ ᱡᱩᱫᱤ ᱟᱵᱚ ᱵᱤᱨ ᱵᱟᱵᱚᱱ ᱵᱟᱧᱪᱟᱣ ᱫᱚᱦᱚᱭᱟ, ᱚᱱᱟ ᱠᱷᱟᱹᱛᱤᱨ ᱜᱮ ᱴᱷᱤᱠ ᱥᱚᱢᱚᱭ ᱨᱮ ᱥᱮᱨᱢᱟ ᱡᱟᱹᱲᱤ ᱵᱟᱭ ᱡᱟᱹᱲᱤᱭᱮᱜᱼᱟ᱾ ᱛᱚ ᱵᱤᱨ ᱵᱩᱨᱩ ᱛᱟᱦᱮᱸ ᱞᱮᱱᱠᱷᱟᱱ ᱫᱚ ᱥᱮᱨᱢᱟ ᱡᱟᱹᱲᱤ ᱴᱷᱤᱠ ᱥᱚᱢᱚᱭ ᱨᱮ ᱡᱟᱹᱲᱤᱭᱟᱭ, ᱱᱚᱣᱟ ᱠᱟᱛᱷᱟ ᱫᱚᱢ ᱵᱟᱲᱟᱭᱟ ᱥᱮ ᱵᱟᱢ ᱵᱟᱲᱟᱭᱟ? ᱟᱨ ᱱᱚᱣᱟ ᱠᱟᱛᱷᱟ ᱠᱚᱦᱚᱸ ᱪᱮᱫ ᱟᱢ ᱞᱟᱹᱭᱟᱢᱟ? ᱟᱵᱚ ᱯᱟᱨᱟ ᱪᱟᱹᱥᱤ ᱦᱚᱲ ᱠᱟᱱᱟ ᱵᱚᱱ, ᱟᱵᱚ ᱯᱟᱨᱟ ᱵᱟᱹᱫᱽ ᱵᱟᱹᱭᱦᱟᱹᱲ ᱨᱮ ᱟᱵᱚ ᱪᱟᱥ ᱞᱮᱱᱟ ᱡᱮ ᱠᱚᱨᱮ ᱵᱚᱱ, ᱟᱵᱚ ᱵᱚᱱ, ᱢᱟᱱᱮ ᱵᱚᱱ ᱟᱹᱥᱩᱞᱚᱜ ᱠᱟᱱᱟ ᱵᱚᱱ᱾ ᱟᱨ ᱟᱵᱚ ᱡᱩᱫᱤ ᱵᱟᱹᱫᱽ ᱵᱟᱹᱭᱦᱟᱹᱲ ᱨᱮ ᱪᱟᱥ ᱦᱚᱲ ᱥᱮᱨᱢᱟ ᱫᱟᱜ ᱪᱮᱫ ᱞᱮᱠᱟᱛᱮ ᱫᱟᱜᱟᱭ ᱚᱱᱟ ᱞᱟᱹᱜᱤᱫ ᱛᱮ ᱵᱟᱵᱚᱱ ᱪᱤᱱᱛᱟᱹᱜᱼᱟ ᱟᱨ ᱵᱤᱨ ᱵᱩᱨᱩ ᱵᱟᱵᱚᱱ ᱨᱟᱠᱷᱟᱭᱟ, ᱛᱚᱵᱮ ᱪᱮᱫ ᱞᱮᱠᱟᱛᱮ ᱟᱵᱚ ᱱᱚᱣᱟ ᱥᱮᱨᱢᱟ ᱡᱟᱹᱲᱤ ᱴᱷᱤᱠ ᱥᱚᱢᱚᱭ ᱨᱮ ᱡᱟᱹᱲᱤᱭᱟᱵᱚᱱᱟ? ᱟᱫᱚ ᱵᱚᱱ ᱢᱮᱱᱟ ᱵᱟᱝᱟ ᱟᱠᱟᱞ ᱟᱵᱚᱱ ᱠᱟᱱᱟᱭ᱾ ᱚᱱᱟ ᱠᱷᱟᱹᱛᱤᱨ ᱜᱮ ᱟᱵᱚ ᱢᱟ ᱱᱤᱛᱚᱜ ᱞᱮᱠᱟᱱ ᱥᱚᱢᱚᱭ ᱨᱮ ᱴᱷᱤᱠ ᱥᱚᱢᱚᱭ ᱨᱮ ᱵᱟᱭ ᱫᱟᱜᱮᱫ᱾ ᱟᱨ ᱱᱚᱣᱟ ᱵᱤᱨ ᱵᱩᱨᱩ ᱨᱟᱠᱷᱟ ᱞᱮᱠᱷᱟᱱ ᱫᱚ ᱵᱤᱨ ᱵᱩᱨᱩ ᱨᱮᱱᱟᱜ ᱱᱚᱣᱟ ᱦᱤᱸᱥᱤᱫ ᱦᱚᱭ ᱥᱮᱨᱢᱟ ᱨᱮ ᱛᱟᱹᱠᱤᱡ ᱞᱮᱱᱠᱷᱟᱱ ᱫᱚ ᱚᱸᱰᱮ ᱛᱟᱹᱠᱤᱡ ᱠᱟᱛᱮᱫ ᱚᱸᱰᱮ ᱜᱮ ᱥᱮᱨᱢᱟ ᱨᱮ ᱜᱩᱨᱞᱟᱹᱣ ᱟᱹᱪᱩᱨ ᱠᱟᱛᱮᱫ ᱥᱮᱨᱢᱟ ᱠᱷᱚᱱᱟᱜ ᱫᱟᱜ ᱮ ᱡᱟᱹᱲᱤᱭᱟ᱾ ᱟᱨ ᱚᱱᱟ ᱫᱟᱜ ᱛᱮᱜᱮ ᱟᱵᱚ ᱱᱚᱣᱟ ᱫᱷᱟᱹᱨᱛᱤ ᱯᱩᱨᱤ ᱨᱮᱵᱚᱱ ᱪᱟᱥᱮᱜᱼᱟ᱾ ᱚᱱᱟ ᱠᱷᱟᱹᱛᱤᱨ ᱛᱮ ᱢᱮᱛᱟᱢ ᱠᱟᱱᱟ ᱵᱤᱨ ᱵᱩᱨᱩ ᱨᱟᱠᱷᱟ ᱟᱠᱟᱱᱟ᱾ ᱟᱨ ᱱᱚᱣᱟ ᱠᱚᱨᱮ ᱡᱤᱞ ᱠᱚ ᱟᱨ ᱥᱤᱞᱤᱯ ᱠᱚᱠᱚ ᱦᱤᱡᱩᱜ ᱠᱟᱱᱟ, ᱱᱩᱠᱩ ᱠᱚ ᱚᱠᱟᱨᱮ ᱢᱤᱫᱴᱤᱡ ᱵᱟᱨᱭᱟ ᱠᱚ ᱦᱤᱡᱩᱜ ᱠᱟᱱᱟ, ᱩᱱᱠᱩ ᱠᱷᱟᱹᱞᱤ ᱧᱮᱞ ᱞᱮᱠᱚ ᱠᱷᱟᱱ ᱜᱮ ᱚᱱᱟ ᱡᱤᱞ ᱥᱤᱵᱤᱞ ᱡᱚᱢ ᱞᱟᱹᱭ ᱠᱟᱛᱮ ᱩᱱᱠᱩ ᱜᱚᱡ ᱞᱮᱠᱚ ᱠᱷᱟᱱ ᱫᱚ ᱵᱟᱝ ᱜᱟᱱᱚᱜ ᱠᱟᱱᱟ᱾ ᱟᱨ ᱱᱚᱝᱠᱟ ᱛᱮᱢᱟ ᱟᱵᱚ ᱢᱟᱱᱮ ᱡᱤᱵᱽ ᱡᱤᱭᱟᱹᱞᱤ ᱡᱚᱛᱚ ᱵᱚᱱ ᱥᱮᱸᱫᱽᱨᱟ ᱪᱟᱵᱟ ᱠᱚᱣᱟ ᱵᱚᱱ᱾ ᱡᱚᱛᱚ ᱦᱚᱲᱟᱜ ᱫᱟᱭᱤᱛᱛᱚ ᱛᱟᱦᱮᱱ ᱠᱟᱱᱟ ᱵᱤᱨ ᱵᱩᱨᱩ ᱨᱟᱠᱷᱟ ᱫᱚᱦᱚ᱾ ᱟᱨ ᱱᱚᱣᱟ ᱵᱤᱨ ᱵᱩᱨᱩ ᱨᱮ ᱡᱟᱦᱟᱸ ᱡᱤᱵᱽ ᱡᱤᱭᱟᱹᱞᱤ ᱠᱚ ᱢᱮᱱᱟᱜ ᱠᱚᱣᱟ, ᱩᱱᱠᱩ ᱠᱚᱦᱚᱸ ᱟᱵᱚ ᱡᱚᱛᱚ ᱦᱚᱲ ᱛᱮᱜᱮ ᱵᱚᱱ ᱨᱟᱠᱷᱟ ᱫᱚᱦᱚ ᱠᱚᱣᱟ᱾ ᱥᱮ ᱪᱮᱫ ᱵᱤᱱ ᱢᱮᱱᱮᱜᱼᱟ? ᱦᱳᱭ, ᱚᱱᱟ ᱠᱟᱛᱷᱟ ᱜᱮ ᱤᱧ ᱢᱟᱧ ᱵᱩᱡᱷᱟᱹᱣᱮᱫ ᱠᱟᱱ, ᱚᱱᱟ ᱜᱮ ᱟᱡ ᱢᱟ ᱵᱟᱭ ᱵᱩᱡᱷᱟᱹᱣᱮᱫ᱾ ᱦᱚᱸ, ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱡᱚᱛᱚ ᱠᱚᱛᱮ ᱜᱮ ᱛᱟᱦᱚᱞᱮ ᱵᱤᱨ ᱵᱩᱨᱩ ᱵᱚᱱ ᱨᱟᱠᱷᱟ ᱫᱚᱦᱚᱭᱟ, ᱟᱨ ᱫᱟᱨᱮ ᱠᱚᱦᱚᱸ ᱢᱟᱱᱮ ᱵᱟᱵᱚᱱ ᱢᱟᱜ ᱦᱚᱪᱚ ᱟᱠᱚᱣᱟ, ᱟᱨ ᱡᱟᱦᱟᱸᱭ ᱠᱚᱠᱚ ᱥᱟᱦᱟᱱ ᱥᱟᱠᱟᱢ ᱞᱟᱹᱜᱤᱫ ᱠᱚ ᱦᱤᱡᱩᱜ ᱨᱮᱦᱚᱸ ᱨᱟᱠᱷᱟ ᱫᱚᱦᱚ ᱞᱮᱠᱷᱟᱱ ᱫᱚᱵᱚᱱ ᱟᱵᱚ ᱦᱚᱸ ᱩᱯᱠᱟᱹᱨ ᱵᱚᱱ ᱧᱟᱢᱟ᱾ ᱩᱯᱠᱟᱹᱨ ᱧᱟᱢ ᱫᱚ ᱱᱚᱣᱟ ᱠᱟᱛᱷᱟ ᱠᱟᱱᱟ, ᱟᱵᱚ ᱫᱚ ᱢᱟᱱᱮ ᱡᱟᱦᱮᱨ ᱜᱟᱲ ᱨᱮ ᱵᱚᱸᱜᱟᱜ ᱦᱚᱲ ᱠᱟᱱᱟ ᱵᱚᱱ, ᱟᱵᱚ ᱫᱚ ᱢᱟᱱᱮ ᱫᱷᱤᱨᱤ ᱫᱟᱨᱮ ᱨᱮ ᱵᱚᱸᱜᱟ ᱵᱩᱨᱩ ᱦᱚᱲ ᱠᱟᱱᱟ ᱵᱚᱱ᱾ ᱚᱱᱟ ᱦᱤᱥᱟᱹᱵ ᱛᱮ ᱟᱵᱚ ᱡᱩᱫᱤ ᱵᱤᱨ ᱵᱩᱨᱩ ᱵᱚᱱ ᱨᱟᱠᱷᱟᱭᱮᱜᱼᱟ, ᱢᱟᱱᱮ ᱟᱵᱚᱣᱟᱜ ᱡᱟᱦᱮᱨ ᱛᱷᱟᱱ ᱵᱚᱱ ᱨᱟᱠᱷᱟᱭᱮᱫ ᱞᱮᱠᱟ ᱴᱷᱤᱠᱟᱹᱭ ᱢᱮᱥᱮ ᱦᱟᱸᱜ᱾ ᱟᱨ ᱚᱸᱰᱮ ᱠᱷᱚᱱᱟᱜ ᱜᱮ ᱦᱟᱸᱜ ᱟᱵᱚᱣᱟᱜ ᱫᱟᱲᱮ ᱫᱚ ᱢᱮᱱᱟᱜᱼᱟ᱾ ᱚᱱᱟ ᱦᱤᱥᱟᱹᱵ ᱛᱮ ᱟᱵᱚ ᱫᱚ ᱯᱨᱚᱛᱷᱚᱢ ᱫᱚ ᱦᱩᱭᱩᱜ ᱠᱟᱱ ᱛᱟᱵᱚᱱᱟ ᱵᱤᱨ ᱵᱚᱱ ᱨᱟᱠᱷᱟᱭᱟ᱾ ᱟᱨ ᱵᱤᱨ ᱵᱚᱱ ᱨᱟᱠᱷᱟ ᱠᱮᱜᱼᱟ ᱢᱟᱱᱮ ᱚᱱᱟ ᱜᱮ ᱛᱟᱵᱚᱱ ᱦᱟᱸᱜ ᱟᱵᱚᱣᱟᱜ ᱡᱟᱦᱮᱨ ᱛᱷᱟᱱ᱾ ᱚᱱᱟ ᱵᱷᱟᱹᱵᱤᱛ ᱠᱟᱛᱮ ᱨᱮᱦᱚᱸ ᱵᱤᱨ ᱵᱚᱱ ᱨᱟᱠᱷᱟᱭᱟ᱾ ᱥᱮ ᱪᱮᱫ ᱵᱤᱱ ᱢᱮᱱᱮᱫ? ᱦᱚᱸ, ᱚᱱᱟ ᱠᱟᱛᱷᱟ ᱜᱮ ᱴᱷᱤᱠ᱾ ᱦᱚᱸ, ᱚᱱᱟ ᱜᱮ ᱴᱷᱤᱠ ᱠᱟᱛᱷᱟ ᱜᱮ᱾ ᱡᱚᱛᱚ ᱦᱚᱲᱛᱮ ᱛᱮᱦᱮᱧ ᱠᱷᱚᱱ ᱵᱤᱨ ᱵᱩᱨᱩ ᱵᱚᱱ ᱫᱚᱦᱚᱭᱟ, ᱫᱟᱨᱮ ᱱᱟᱹᱲᱤ ᱵᱚᱱ ᱨᱟᱠᱷᱟᱭᱟ᱾ ᱛᱮᱦᱮᱧ ᱠᱷᱚᱱ ᱵᱟᱵᱚ ᱥᱮᱸᱫᱽᱨᱟᱦᱟ, ᱵᱟᱵᱚ ᱠᱟᱨᱠᱟᱦᱟ, ᱟᱹᱰᱤ ᱱᱟᱯᱟᱭ ᱛᱮ ᱫᱟᱨᱮ ᱵᱩᱨᱩ ᱵᱚᱱ ᱫᱚᱦᱚᱭᱟ᱾ ᱟᱢ ᱱᱚᱣᱟ ᱠᱟᱛᱷᱟ ᱨᱮ ᱨᱮᱵᱮᱱ ᱛᱚ? ᱦᱚᱸ, ᱴᱷᱤᱠ ᱜᱮᱭᱟ, ᱨᱮᱵᱮᱱ ᱜᱤᱭᱟᱹᱧ᱾ ᱦᱳᱭ᱾ ᱟᱨ ᱱᱚᱜᱼᱚᱭ ᱡᱟᱦᱟᱸ ᱥᱤᱢᱟᱹ ᱠᱟᱛᱷᱟᱢ ᱢᱮᱱᱮᱫ ᱛᱟᱦᱮᱸᱫ, ᱡᱮ ᱟᱞᱮ ᱥᱤᱢᱟᱹ ᱟᱢᱮᱢ ᱥᱮᱱᱚᱜᱼᱟ ᱥᱮ ᱵᱟᱝᱟ, ᱵᱟᱝᱠᱷᱟᱱ ᱟᱢᱮᱢ ᱢᱮᱱᱟ ᱤᱧ ᱟᱯᱮ ᱥᱤᱢᱟᱹᱧ ᱦᱮᱡ ᱮᱱ ᱠᱟᱛᱮ ᱱᱚᱣᱟ ᱠᱟᱛᱷᱟᱢ ᱢᱤᱛᱟᱹᱧ ᱠᱟᱱᱟ᱾ ᱚᱱᱠᱟᱱᱟᱜ ᱥᱤᱢᱟᱹ ᱵᱤᱵᱟᱹᱫ ᱵᱟᱹᱜᱤ ᱠᱟᱛᱮ ᱟᱵᱚ ᱪᱮᱫ ᱞᱮᱠᱟᱛᱮ ᱥᱩᱞᱩᱠ ᱵᱚᱱ ᱛᱟᱦᱮᱱᱟ, ᱟᱨ ᱥᱩᱞᱩᱠ ᱵᱚᱱ ᱛᱟᱦᱮᱱ ᱠᱷᱟᱱ ᱫᱚ ᱢᱩᱞᱩᱠ ᱵᱚᱱ ᱧᱮᱞᱟ᱾ ᱦᱚᱸ, ᱴᱷᱤᱠ ᱠᱟᱛᱷᱟ ᱜᱮᱢ ᱞᱟᱹᱭ ᱠᱟᱜᱼᱟ ᱱᱚᱣᱟ ᱫᱚ᱾ ᱫᱮᱵᱚᱱ ᱥᱩᱞᱩᱠᱚᱜᱼᱟ ᱛᱟᱦᱞᱮ᱾ ᱪᱚᱞᱚ ᱵᱚᱱ ᱛᱚᱵᱮ ᱛᱮᱦᱮᱧ ᱫᱚ᱾ ᱪᱚᱞᱚ᱾ ᱫᱮᱞᱟ ᱵᱚᱱ᱾ ᱪᱚᱞᱚ ᱵᱚᱱ᱾